ᱫᱟᱸᱥᱟᱭ ᱯᱟᱨᱟᱵᱽ᱾ ᱫᱟᱸᱥᱟᱭ ᱯᱟᱨᱟᱵᱽ ᱫᱚ ᱠᱷᱮᱨᱣᱟᱞ ᱥᱟᱱᱛᱟᱲ ᱦᱚᱲ ᱠᱚᱣᱟᱜ ᱯᱟᱨᱟᱵᱽ ᱠᱟᱱᱟ᱾ ᱫᱟᱸᱥᱟᱭ ᱯᱟᱨᱟᱵᱽ ᱫᱚ ᱫᱟᱸᱥᱟᱭ ᱵᱚᱸᱜᱟ ᱢᱩᱞᱩᱜ 5 ᱢᱟᱦᱟ ᱠᱷᱚᱱ 5 ᱫᱤᱱ ᱠᱚ ᱢᱟᱱᱟᱣᱟ᱾ ᱫᱟᱸᱥᱟᱭ ᱯᱟᱨᱟᱵᱽ ᱫᱚ ᱥᱟᱱᱛᱟᱲ ᱦᱚᱲ ᱠᱚᱣᱟᱜ ᱫᱩᱠ ᱨᱮᱭᱟᱜ ᱯᱟᱨᱟᱵᱽ ᱠᱟᱱᱟ᱾ ᱚᱱᱟᱛᱮ ᱫᱟᱸᱥᱟᱭ ᱥᱮᱨᱮᱧ ᱨᱮᱫᱚ ᱦᱟᱭᱨᱮ ᱦᱟᱭᱨᱮ ᱠᱚ ᱥᱮᱨᱮᱧᱟ ᱟᱨ ᱢᱩᱪᱟᱹᱫ ᱨᱮᱫᱚ ᱫᱮᱦᱮᱞ ᱫᱮᱦᱮᱞ ᱵᱚᱴᱷᱮᱞ ᱵᱚᱴᱷᱮᱞ ᱠᱚ ᱞᱟᱹᱭᱟ᱾ ᱫᱟᱸᱥᱟᱭ ᱫᱚ ᱩᱱᱩᱭᱦᱟᱹᱨ ᱨᱮᱭᱟᱜ ᱯᱟᱨᱟᱵᱽ ᱠᱟᱱᱟ᱾ ᱫᱟᱸᱥᱟᱭ ᱨᱮᱫᱚ ᱫᱮᱵᱤ ᱫᱩᱨᱜᱟᱹ ᱟᱭᱱᱚᱢ ᱠᱟᱡᱚᱞ ᱥᱮᱨᱮᱧ ᱛᱟᱞᱟ ᱛᱮᱠᱚ ᱧᱩᱢ ᱦᱟᱞᱟᱝ ᱠᱚᱣᱟ᱾ ᱫᱟᱸᱥᱟᱭ ᱯᱟᱨᱟᱵᱽ ᱨᱮᱫᱚ ᱟᱭᱱᱚᱢ ᱠᱟᱡᱚᱞ ᱧᱩᱛᱩᱢ ᱛᱮ ᱥᱩᱱᱩᱢ ᱥᱤᱸᱫᱩᱨ ᱟᱬᱜᱚ ᱠᱟᱛᱮ ᱫᱟᱸᱥᱟᱭ ᱫᱟᱬᱟᱱ ᱠᱚ ᱚᱰᱚᱠᱚᱜᱼᱟ᱾ ᱫᱟᱸᱥᱟᱭ ᱫᱚ ᱚᱲᱟᱜ ᱚᱲᱟᱜ ᱥᱮᱱ ᱠᱟᱛᱮ ᱠᱚ ᱮᱱᱮᱡᱼᱟ᱾ ᱫᱟᱸᱥᱟᱭ ᱯᱟᱨᱟᱵᱽ ᱨᱮᱫᱚ ᱠᱟᱢᱨᱩ ᱜᱩᱨᱩ, ᱵᱷᱩᱣᱟᱹᱝ ᱜᱩᱨᱩ, ᱫᱷᱚᱨᱚᱢ ᱜᱩᱨᱩ ᱮᱢᱟᱱ ᱜᱩᱨᱩ ᱟᱨ ᱪᱮᱞᱟ ᱠᱚ ᱫᱤᱥᱟᱹ ᱟᱛᱮ ᱠᱷᱮᱨᱣᱟᱞ ᱦᱚᱯᱚᱱ ᱫᱟᱸᱥᱟᱭ ᱠᱚ ᱫᱟᱬᱟᱱᱟ᱾ ᱫᱟᱸᱥᱟᱭ ᱯᱟᱨᱟᱵᱽ ᱨᱮᱫᱚ ᱠᱚᱲᱟ ᱠᱚ ᱠᱩᱲᱤ ᱞᱮᱠᱟ ᱠᱚ ᱥᱟᱡᱟᱜᱼᱟ᱾ ᱫᱟᱸᱥᱟᱭ ᱫᱟᱬᱟᱱ ᱨᱮᱫᱚ ᱠᱚᱲᱟ ᱠᱚ ᱥᱟᱹᱲᱤ, ᱢᱟᱨᱟᱜ ᱤᱞ ᱥᱮ ᱠᱚᱞᱜᱟ, ᱡᱷᱩᱱᱩᱨ ᱠᱚᱛᱮ ᱠᱚ ᱥᱟᱡᱟᱜᱼᱟ᱾ ᱫᱟᱸᱥᱟᱭ ᱫᱟᱬᱟᱱ ᱨᱮᱭᱟᱜ ᱥᱟᱯᱟᱵ ᱠᱚᱫᱚ ᱦᱩᱭᱩᱜ ᱠᱟᱱᱟ ᱵᱷᱩᱣᱟᱹᱝ, ᱡᱷᱟᱹᱭ, ᱠᱚᱨᱛᱟᱞ, ᱛᱤᱨᱭᱳ ᱮᱢᱟᱱ ᱛᱮᱭᱟᱜ᱾ ᱫᱟᱸᱥᱟᱭ ᱫᱟᱬᱟᱱ ᱦᱚᱲ ᱫᱚ ᱡᱟᱦᱟᱱᱟᱜ ᱵᱟᱝ ᱡᱟᱦᱟᱱᱟᱜ ᱠᱚᱛᱮ ᱠᱚ ᱮᱢ ᱥᱚᱦᱚᱫ ᱠᱚᱣᱟ, ᱡᱮᱞᱮᱠᱟ ᱪᱟᱣᱞᱮ, ᱯᱩᱭᱥᱟᱹ, ᱟᱲᱟᱜ ᱥᱟᱠᱟᱢ ᱮᱢᱟᱱ ᱠᱚᱛᱮ᱾ ᱢᱩᱪᱟᱹᱫ ᱨᱮᱫᱚ ᱫᱟᱸᱥᱟᱭ ᱫᱟᱬᱟᱱ ᱠᱚᱲᱟ ᱠᱚ ᱜᱚᱰᱟ ᱟᱨ ᱜᱚᱰ ᱠᱚ ᱟᱛᱟᱝ ᱛᱟᱠᱚᱣᱟ᱾